ᱦᱟᱭ ᱯᱷᱨᱮᱱᱰᱥ, ᱯᱳᱭᱞᱳ ᱨᱮ ᱥᱟᱱᱟᱢ ᱠᱚ ᱡᱚᱦᱟᱨ᱾ ᱛᱮᱦᱮᱧ ᱫᱚ ᱞᱚᱭᱞᱟ ᱥᱠᱩᱞ ᱥᱮᱱ ᱥᱮᱴᱮᱨ ᱦᱩᱭ ᱟᱠᱟᱱᱟ ᱫᱟᱬᱟ ᱵᱟᱲᱟ᱾ ᱫᱟᱬᱟ ᱵᱟᱲᱟ ᱢᱮᱱᱫᱚ ᱱᱚᱰᱮ ᱦᱟᱸᱜ ᱢᱤᱫᱴᱟᱝ ᱟᱞᱮᱭᱤᱡ ᱜᱤᱫᱽᱨᱟᱹ ᱞᱮ ᱟᱹᱜᱩ ᱦᱚᱴᱚ ᱠᱟᱭ ᱠᱟᱱᱟ᱾ ᱱᱚᱣᱟ ᱥᱠᱩᱞ ᱨᱮ ᱚᱞᱚᱜ ᱠᱟᱱᱟᱭ ᱥᱴᱟᱱᱰᱟᱨᱰ 3 ᱨᱮ᱾ ᱛᱚ ᱚᱱᱟ ᱠᱷᱟᱹᱛᱤᱨ ᱞᱚᱭᱞᱟ ᱥᱠᱩᱞ ᱥᱮᱴᱮᱨ ᱦᱩᱭ ᱟᱠᱟᱱᱟ᱾ ᱟᱨ ᱞᱚᱭᱞᱟ ᱥᱠᱩᱞ ᱨᱮᱱᱟᱜ ᱮᱰᱨᱮᱥ ᱫᱚ ᱦᱩᱭᱩᱜ ᱠᱟᱱᱟ ᱟᱵᱚ ᱥᱟᱝᱠᱷᱟᱵᱷᱟᱝᱜᱟ ᱮᱨᱤᱭᱟ, ᱵᱟᱨᱤᱯᱚᱫᱟ ᱡᱟᱦᱟᱸ ᱥᱟᱝᱠᱷᱟᱵᱷᱟᱝᱜᱟ ᱦᱮᱱᱟᱜᱼᱟ, ᱥᱟᱝᱠᱷᱟᱵᱷᱟᱝᱜᱟ ᱮᱨᱤᱭᱟ ᱨᱮ ᱱᱚᱣᱟ ᱥᱠᱩᱞ ᱫᱚ ᱢᱮᱱᱟᱜ ᱠᱟᱜᱼᱟ, ᱵᱷᱚᱸᱡᱽ ᱫᱤᱥᱚᱢ, ᱢᱚᱭᱩᱨᱵᱷᱚᱸᱡᱽ, ᱩᱲᱤᱥᱥᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱱᱟ ᱥᱠᱩᱞ, ᱞᱚᱭᱞᱟ ᱥᱠᱩᱞ ᱛᱤᱱ ᱢᱟᱨᱟᱝᱟ, ᱯᱩᱨᱟᱹ ᱵᱟᱣᱩᱱᱰᱟᱨᱤᱧ ᱧᱮᱞ ᱦᱚᱪᱚ ᱯᱮ ᱛᱟᱵᱚᱱᱟ, ᱯᱞᱮᱜᱨᱟᱣᱩᱱᱰ ᱠᱚᱧ ᱧᱮᱞ ᱦᱚᱪᱚ ᱯᱮ ᱛᱟᱵᱚᱱᱟ, ᱠᱷᱮᱲᱚ ᱯᱚᱲᱤᱭᱟ ᱠᱚ ᱚᱠᱟ ᱥᱮᱫ ᱨᱮ ᱦᱮᱱᱟᱜᱼᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱱᱚᱜᱼᱚᱭ᱾ ᱱᱚᱜᱼᱚᱭ ᱱᱚᱣᱟ ᱫᱚ ᱦᱟᱸᱜ ᱟᱠᱚᱣᱟᱜ ᱯᱞᱮᱜᱨᱟᱣᱩᱱᱰ ᱠᱟᱱ ᱛᱟᱠᱚᱣᱟ, ᱚᱸᱰᱮ ᱫᱚᱠᱚ ᱠᱷᱮᱞ ᱵᱟᱲᱟᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱚᱱᱟ ᱵᱷᱤᱛᱤᱨ ᱯᱟᱥᱴᱟ ᱵᱚᱞᱚ ᱦᱩᱭᱩᱜ ᱠᱟᱱᱟ᱾ ᱚᱱᱛᱮ ᱨᱮᱵᱚᱱ ᱧᱮᱞ ᱫᱟᱲᱮᱭᱟᱜᱼᱟ ᱚᱠᱟ ᱞᱮᱠᱟ ᱚᱱᱛᱮᱱᱟᱜ ᱵᱤᱞᱰᱤᱝ ᱠᱚ᱾ ᱪᱮᱫᱟᱜ? ᱱᱚᱣᱟ ᱦᱚᱨ ᱜᱮᱛᱚ? ᱱᱚᱣᱟ ᱦᱚᱨ ᱜᱮ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱩᱨᱟᱹ ᱪᱮᱛᱟᱱ ᱯᱷᱞᱳᱨ ᱨᱮ ᱢᱮᱱᱟᱜ ᱠᱟᱫᱤᱧᱟ, ᱢᱮᱱᱫᱚ ᱯᱷᱳᱨᱛᱷ ᱯᱷᱞᱳᱨ ᱨᱮ᱾ ᱱᱚᱰᱮ ᱠᱷᱚᱡ ᱞᱟᱛᱟᱨ ᱥᱮᱫ ᱚᱠᱟ ᱞᱮᱠᱟ ᱧᱮᱞᱚᱜ ᱠᱟᱱᱟ, ᱧᱮᱞ ᱛᱟᱵᱚᱱ ᱯᱮ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱟᱹᱴᱤᱡ ᱤᱧ ᱫᱩᱲᱩᱵ ᱡᱤᱨᱟᱹᱣ ᱟᱠᱟᱱᱟ, ᱞᱟᱸᱜᱟ ᱜᱤᱧ ᱵᱩᱡᱷᱟᱹᱣ ᱪᱟᱵᱟ ᱠᱮᱜᱼᱟ᱾ ᱯᱷᱳᱨᱛᱷ ᱯᱷᱞᱳᱨ ᱥᱮ ᱡᱚᱠᱷᱚᱱ ᱯᱷᱤᱯᱛᱷ ᱯᱷᱞᱳᱨ ᱫᱷᱟᱹᱵᱤᱡ ᱤᱧ ᱨᱟᱠᱟᱵ ᱞᱮᱱᱟ, ᱵᱟᱹᱧ ᱞᱮᱠᱷᱟ ᱞᱮᱫᱼᱟ᱾ ᱟᱹᱰᱤ ᱪᱮᱛᱟᱱ ᱜᱤᱧ ᱫᱮᱡ ᱮᱱᱟ, ᱠᱟᱹᱴᱤᱡ ᱤᱧ ᱞᱟᱸᱜᱟ ᱜᱚᱫ ᱮᱱᱟ᱾ ᱚᱱᱟ ᱠᱷᱟᱹᱛᱤᱨ ᱟᱬᱜᱚ ᱠᱟᱛᱮᱫ ᱚᱱᱟ ᱜᱨᱟᱣᱩᱱᱰ ᱯᱷᱞᱳᱨ ᱨᱤᱧ ᱫᱩᱲᱩᱵ ᱟᱠᱟᱱᱟ᱾ ᱢᱮᱱᱫᱚ ᱯᱩᱨᱟᱹ ᱞᱟᱛᱟᱨ ᱩᱛᱟᱹᱨ ᱨᱮ ᱦᱟᱸᱜ ᱟᱬᱜᱚ ᱠᱟᱛᱮᱫ ᱤᱧ ᱫᱩᱲᱩᱵ ᱟᱠᱟᱱᱟ᱾ ᱠᱟᱹᱴᱤᱡ ᱤᱧ ᱞᱟᱸᱜᱟ ᱧᱚᱜ ᱤᱧ ᱵᱩᱡᱷᱟᱹᱣ ᱠᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱞᱚᱭᱞᱟ ᱥᱠᱩᱞ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱞᱚᱭᱞᱟ ᱥᱠᱩᱞ ᱨᱮᱱᱟᱜ ᱰᱟᱭᱱᱤᱝ ᱦᱚᱞ ᱠᱟᱱᱟ᱾ ᱱᱚᱰᱮ ᱫᱚ ᱦᱟᱸᱜ ᱫᱟᱠᱟ ᱩᱛᱩ ᱠᱚᱠᱚ ᱡᱚᱢᱟ, ᱡᱚᱢ ᱡᱟᱭᱜᱟ ᱠᱟᱱ ᱛᱟᱠᱚᱣᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱ ᱢᱟᱨᱟᱝ ᱰᱟᱭᱱᱤᱝ ᱦᱚᱞ᱾ ᱛᱚ ᱥᱟᱱᱟᱢ ᱠᱚ ᱱᱚᱜᱼᱚᱭ ᱯᱮ ᱧᱮᱞ ᱠᱮᱫ ᱛᱟᱵᱚᱱᱟ ᱞᱚᱭᱞᱟ ᱥᱠᱩᱞ ᱨᱮᱱᱟᱜ ᱵᱷᱤᱛᱤᱨ ᱯᱟᱥᱴᱟ ᱚᱠᱟ ᱞᱮᱠᱟ, ᱪᱮᱫ ᱠᱚ ᱚᱠᱟ ᱠᱚᱨᱮ᱾ ᱛᱚ ᱱᱚᱰᱮ ᱮᱱᱴᱨᱤ ᱠᱟᱛᱮᱫ ᱠᱟᱹᱴᱤᱡ ᱯᱟᱹᱪᱷᱞᱟᱹ ᱠᱟᱛᱷᱟ ᱩᱭᱦᱟᱹᱨ ᱵᱟᱲᱟ ᱦᱮᱡ ᱮᱱᱟ᱾ ᱢᱮᱱᱫᱚ ᱯᱟᱹᱪᱷᱞᱟᱹ ᱠᱟᱛᱷᱟ ᱞᱟᱹᱭ ᱫᱚ ᱦᱟᱸᱜ ᱦᱩᱭᱩᱜ ᱠᱟᱱᱟ ᱟᱵᱚ ᱦᱟᱭ ᱥᱠᱩᱞ ᱡᱤᱵᱚᱱ ᱨᱮᱱᱟᱜ ᱠᱟᱛᱷᱟ᱾ ᱡᱟᱦᱟᱸᱭ ᱠᱚ ᱚᱞ ᱯᱟᱲᱦᱟᱣ ᱟᱠᱟᱱᱟ ᱠᱚ ᱟᱨ ᱵᱟᱝ ᱦᱟᱭ ᱥᱠᱩᱞ ᱡᱤᱵᱚᱱ ᱥᱮᱱ ᱛᱮᱠᱚ ᱯᱟᱨᱚᱢ ᱦᱮᱡ ᱟᱠᱟᱱᱟ, ᱛᱚ ᱩᱱᱠᱩ ᱱᱤᱦᱟᱹᱛᱤ ᱦᱟᱭ ᱥᱠᱩᱞ ᱠᱚᱨᱮᱱᱟᱜ ᱠᱟᱛᱷᱟ ᱫᱚ ᱱᱤᱦᱟᱹᱛᱤ ᱩᱭᱦᱟᱹᱨ ᱦᱤᱡᱩᱜᱼᱟ ᱡᱚᱠᱷᱚᱱ ᱥᱠᱩᱞ ᱠᱚᱠᱚ ᱪᱟᱞᱟᱜ ᱠᱷᱟᱱ᱾ ᱛᱚ ᱟᱹᱞᱤᱧ ᱦᱚᱸ ᱱᱚᱝᱠᱟ ᱥᱠᱩᱞ ᱱᱚᱰᱮ ᱦᱟᱸᱜ ᱦᱮᱡ ᱦᱩᱭ ᱟᱠᱟᱱᱟ, ᱚᱱᱟ ᱠᱷᱟᱹᱛᱤᱨ ᱯᱟᱹᱪᱷᱞᱟᱹ ᱠᱟᱛᱷᱟ ᱠᱟᱹᱴᱤᱡ ᱩᱭᱦᱟᱹᱨ ᱦᱮᱡ ᱮᱱᱟ᱾ ᱛᱚ ᱟᱹᱰᱤ ᱩᱱ ᱡᱚᱠᱷᱟᱜᱟᱜ ᱥᱤᱪᱩᱭᱮᱥᱚᱱ ᱱᱚᱝᱠᱟ, ᱩᱱ ᱡᱚᱠᱷᱟᱜᱟᱜ ᱩᱭᱦᱟᱹᱨ ᱱᱚᱝᱠᱟ ᱡᱮ ᱪᱮᱫ ᱦᱚᱸ ᱴᱮᱱᱥᱚᱱ ᱜᱮ ᱵᱟᱹᱱᱩᱜᱼᱟ ᱵᱚᱦᱚᱜ ᱨᱮ, ᱠᱷᱟᱹᱞᱤ ᱯᱟᱲᱦᱟᱜ ᱢᱮ, ᱯᱟᱲᱦᱟᱜ ᱢᱮ, ᱚᱞᱚᱜ ᱢᱮ, ᱯᱟᱲᱦᱟᱜ ᱢᱮ, ᱤᱱᱟᱹ ᱥᱩᱢᱩᱝ᱾ ᱢᱮᱱᱠᱷᱟᱱ ᱚᱱᱟ ᱞᱟᱭᱤᱯᱷ ᱯᱟᱨᱚᱢᱮᱱ ᱯᱚᱨᱮ ᱫᱚ ᱟᱫᱚ ᱟᱹᱰᱤᱜᱟᱱ ᱴᱮᱱᱥᱚᱱ ᱵᱚᱦᱚᱜ ᱨᱮ ᱦᱤᱡᱩᱜᱼᱟ᱾ ᱚᱱᱟ ᱠᱷᱟᱹᱛᱤᱨ ᱦᱟᱭ ᱥᱠᱩᱞ ᱡᱤᱵᱚᱱ ᱟᱨ ᱵᱟᱝ ᱥᱠᱩᱞ ᱞᱟᱭᱤᱯᱷ ᱠᱷᱚᱡ ᱞᱟᱭᱤᱯᱷ ᱫᱚ ᱵᱟᱹᱱᱩᱜ ᱠᱟᱜᱼᱟ᱾ ᱥᱟᱱᱟᱢ ᱠᱚ ᱱᱚᱜᱼᱚᱭ ᱯᱮ ᱧᱮᱞ ᱠᱮᱫ ᱛᱟᱵᱚᱱᱟ, ᱱᱤᱛᱚᱜ ᱦᱚᱸ ᱞᱚᱭᱞᱟ ᱥᱠᱩᱞ ᱨᱮ ᱢᱮᱱᱟᱜ ᱞᱮᱭᱟ᱾ ᱢᱮᱱᱫᱚ ᱱᱤᱛᱚᱜ ᱫᱚ ᱚᱠᱛᱚ ᱦᱩᱭᱮᱱ ᱜᱮᱭᱟ ᱦᱟᱸᱜ 6 ᱵᱟᱡᱮ, ᱟᱹᱭᱩᱵ ᱜᱚᱫ ᱮᱱᱟ᱾ ᱡᱟᱦᱟᱸᱭ ᱵᱟᱹᱵᱩ ᱜᱤᱫᱽᱨᱟᱹ ᱱᱚᱰᱮ ᱞᱮ ᱟᱹᱜᱩ ᱦᱚᱴᱚ ᱞᱮᱫᱮᱭᱟ, ᱩᱱᱤᱭᱟᱜ ᱠᱟᱹᱢᱤ A to Z ᱠᱟᱹᱢᱤ ᱠᱚᱨᱟᱣ ᱠᱟᱛᱮ ᱞᱮ ᱥᱮᱱᱚᱜ ᱠᱟᱱᱟ᱾ ᱢᱮᱱᱫᱚ ᱚᱠᱟᱨᱮ ᱵᱟᱠᱥᱚ ᱠᱚ ᱛᱟᱦᱮᱸ ᱠᱟᱱ ᱛᱟᱭᱟ, ᱚᱱᱟ ᱠᱚᱞᱮ ᱥᱮᱴ ᱦᱚᱴᱚ ᱟᱫᱮᱭᱟ, ᱵᱮᱰ ᱠᱚᱞᱮ ᱧᱟᱢ ᱦᱚᱴᱚ ᱟᱫᱮᱭᱟ, ᱚᱱᱟ ᱥᱟᱞᱟᱜ ᱛᱮ ᱠᱞᱟᱥᱨᱩᱢ ᱨᱮ ᱵᱩᱦᱤ ᱵᱚᱥᱛᱟᱱᱤ ᱡᱷᱚᱛᱚ ᱥᱟᱡᱟᱣ ᱥᱟᱯᱲᱟᱣ ᱠᱟᱛᱮ ᱱᱤᱛ ᱮᱱᱟ ᱠᱟᱹᱢᱤ ᱪᱟᱵᱟᱜ ᱠᱟᱱᱟ᱾ ᱚᱱᱟ ᱠᱷᱟᱹᱛᱤᱨ ᱠᱟᱹᱢᱤ ᱪᱟᱵᱟ ᱪᱟᱵᱟ ᱛᱮᱜᱮ ᱟᱹᱭᱩᱵ ᱜᱚᱫ ᱮᱱᱟ᱾ ᱱᱤᱛᱚᱜ ᱚᱲᱟᱜ ᱥᱮᱱ ᱞᱮ ᱥᱮᱱᱚᱜ ᱞᱟᱹᱜᱤᱫᱼᱟ᱾ ᱰᱮ ᱴᱟᱭᱤᱢ ᱨᱮᱱᱟᱜ ᱥᱤᱪᱩᱭᱮᱥᱚᱱ ᱤᱧ ᱧᱮᱞ ᱦᱚᱪᱚ ᱠᱮᱫ ᱯᱮ ᱛᱟᱵᱚᱱᱟ, ᱚᱠᱟ ᱞᱮᱠᱟ ᱧᱮᱞᱚᱜ ᱠᱟᱱ ᱛᱟᱦᱮᱸᱜᱼᱟ ᱞᱚᱭᱞᱟ ᱥᱠᱩᱞ, ᱟᱨ ᱱᱤᱛᱚᱜ ᱫᱚ ᱦᱟᱸᱜ ᱟᱹᱭᱩᱵ ᱟᱠᱟᱱᱟ, ᱚᱠᱟ ᱞᱮᱠᱟ ᱧᱮᱞᱚᱜ ᱠᱟᱱᱟ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾